ᱵᱚᱭᱦᱟ, ᱡᱤᱱᱫᱮᱜᱤ ᱫᱚ ᱢᱤᱫ ᱫᱷᱟᱣ ᱜᱮ ᱧᱟᱢᱚᱜᱼᱟ ᱟᱨ ᱯᱷᱟᱭᱥᱟᱞᱟ ᱫᱚ ᱟᱢ ᱵᱟᱨ ᱵᱟᱨᱮᱢ ᱫᱟᱲᱮᱭᱟᱜᱼᱟ᱾ ᱡᱤᱭᱚᱱ ᱟᱢᱟᱝ ᱱᱟᱯᱟᱭᱮᱢ ᱛᱮᱭᱟᱨᱟ ᱥᱮᱢ ᱵᱚᱨᱵᱟᱫ ᱜᱤᱰᱤ ᱠᱟᱜᱼᱟ, ᱚᱱᱟ ᱫᱚ ᱟᱢᱟᱜ ᱛᱤ ᱛᱮᱜᱮᱢ ᱚᱞᱟ᱾ ᱦᱚᱲ ᱞᱟᱹᱜᱤᱫ ᱢᱤᱥᱟᱭᱤᱞᱮᱢ ᱛᱮᱭᱟᱨᱚᱜᱼᱟ ᱥᱮ ᱦᱚᱲ ᱞᱟᱹᱜᱤᱫ ᱢᱟᱡᱟᱠᱮᱢ ᱵᱮᱱᱟᱜᱼᱟ᱾ ᱡᱤᱭᱚᱱ ᱫᱚ ᱩᱱᱟᱹᱜ ᱫᱚ ᱵᱟᱝ ᱥᱚᱦᱚᱡᱟ ᱵᱚᱭᱦᱟ, ᱟᱢ ᱠᱚᱭ ᱛᱚᱨᱟᱢ ᱧᱟᱢᱟ᱾ ᱟᱵᱚ ᱡᱟᱦᱟᱸ ᱵᱚᱱ ᱠᱚᱭᱟ, ᱚᱱᱟ ᱫᱚ ᱵᱟᱨ ᱵᱟᱨ ᱵᱟᱝ ᱦᱤᱡᱩᱜᱼᱟ, ᱟᱨ ᱡᱟᱦᱟᱸ ᱵᱟᱨ ᱵᱟᱨ ᱦᱤᱡᱩᱜᱼᱟ, ᱚᱱᱟ ᱫᱚ ᱟᱵᱚ ᱵᱟᱵᱚᱱ ᱠᱚᱭᱟ᱾ ᱟᱨ ᱡᱚᱠᱷᱚᱱ ᱡᱟᱦᱟᱸ ᱵᱚᱱ ᱩᱭᱦᱟᱹᱨᱟ, ᱨᱤᱠᱟᱹ ᱟᱹᱰᱤ ᱛᱟᱦᱮᱱ ᱛᱟᱵᱚᱱᱟ, ᱢᱮᱱᱠᱷᱟᱱ ᱩᱱᱟᱹᱜ ᱫᱚ ᱵᱟᱝ ᱵᱚᱱ ᱦᱟᱹᱥᱤᱞ ᱫᱟᱲᱮᱭᱟᱜᱼᱟ᱾ ᱚᱠᱟ ᱚᱠᱟ ᱚᱠᱛᱚ ᱪᱚ ᱚᱱᱠᱟᱱ ᱠᱟᱹᱢᱤ ᱜᱮᱢ ᱦᱟᱹᱥᱤᱞ ᱜᱚᱫ ᱠᱟᱜᱼᱟ, ᱡᱟᱦᱟᱸ ᱛᱤᱥ ᱦᱚᱸ ᱠᱩᱠᱢᱩ ᱛᱮᱦᱚᱸ ᱵᱟᱢ ᱧᱮᱞ ᱜᱚᱫ ᱟᱠᱟᱫᱟ᱾ ᱵᱷᱤᱸᱫᱟᱹᱲ ᱠᱟᱛᱮᱫ ᱦᱟᱨ ᱫᱚ ᱟᱞᱚᱢ ᱢᱟᱱᱟᱜᱼᱟ ᱵᱚᱭᱦᱟ, ᱵᱟᱹᱲᱤᱡ ᱥᱟᱨᱟ ᱜᱷᱟᱹᱲᱤᱡ ᱵᱟᱹᱲᱤᱡ ᱞᱟᱹᱜᱤᱫ ᱛᱮᱫᱚ ᱵᱟᱝ ᱮ ᱦᱤᱡᱩᱜᱼᱟ᱾ ᱠᱚᱴᱷᱤᱱ ᱠᱩᱨᱩᱢᱩᱴᱩ ᱟᱛᱮ ᱞᱟᱦᱟ ᱪᱟᱞᱟᱜ ᱢᱮ, ᱪᱮᱫᱟᱜ ᱥᱮ ᱠᱚᱴᱷᱤᱱ ᱠᱩᱨᱩᱢᱩᱴᱩ ᱵᱟᱝ ᱛᱟᱦᱮᱱ ᱠᱷᱟᱱ ᱪᱮᱫ ᱦᱚᱸ ᱵᱟᱢ ᱧᱟᱢ ᱜᱮᱭᱟ᱾ ᱪᱟᱸᱫᱚ ᱵᱚᱸᱜᱟ ᱫᱚ ᱱᱩᱱᱟᱹᱜ ᱫᱚ ᱵᱟᱭ ᱞᱮᱞᱦᱟᱣᱟ, ᱟᱢ ᱵᱤᱱᱟᱹ ᱠᱩᱨᱩᱢᱩᱴᱩ ᱛᱮ ᱥᱩᱠᱮ ᱪᱟᱞᱟᱢᱟ᱾ ᱟᱢᱟᱜ ᱠᱩᱠᱢᱩ ᱥᱟᱹᱨᱤ ᱦᱚᱪᱚᱭ ᱞᱟᱹᱜᱤᱫ ᱛᱮ ᱢᱟᱱᱟᱜ ᱠᱟᱹᱱᱟᱹᱧ, ᱱᱟᱥᱮ ᱠᱚᱥᱴᱚ ᱥᱟᱦᱟᱣ ᱦᱩᱭ ᱟᱢᱟ, ᱢᱮᱱᱠᱷᱟᱱ ᱚᱱᱟ ᱠᱚᱥᱴᱚ ᱥᱟᱨᱟ ᱡᱤᱭᱚᱱ ᱵᱷᱳᱨ ᱫᱚ ᱵᱟᱝ ᱛᱟᱦᱮᱱ ᱜᱮᱭᱟ᱾ ᱢᱮᱱᱠᱷᱟᱱ ᱚᱱᱟ ᱠᱚᱥᱴᱚ ᱠᱷᱚᱱ ᱠᱩᱠᱢᱩ ᱯᱩᱨᱟᱹᱣ ᱟᱠᱟᱱ ᱥᱩᱠ ᱥᱟᱨᱟ ᱡᱤᱭᱚᱱ ᱵᱷᱳᱨ ᱛᱟᱦᱮᱱᱟ᱾ ᱢᱟ ᱮᱱᱠᱷᱟᱱ ᱵᱚᱭᱦᱟ, ᱡᱤᱱᱫᱮᱜᱤ ᱦᱚᱸ ᱟᱢᱟᱜ ᱜᱮ ᱟᱨ ᱯᱷᱟᱭᱥᱟᱞᱟ ᱦᱚᱸ ᱟᱢᱟᱜ ᱜᱮ᱾ ᱦᱟᱨ ᱢᱟᱱᱟᱣ ᱠᱟᱛᱮᱫ ᱚᱠᱚᱨᱢᱚᱠ ᱞᱮᱠᱟᱢ ᱫᱩᱲᱩᱵ ᱠᱚᱜᱼᱟ, ᱥᱮ ᱟᱢ ᱴᱷᱮᱱ ᱟᱢᱟᱜ ᱡᱤᱣᱤ ᱨᱮ ᱡᱟᱦᱟᱸ ᱡᱤᱫ ᱢᱮᱱᱟᱜ ᱟᱠᱟᱫᱟ, ᱚᱱᱟ ᱡᱤᱣᱤ ᱥᱮᱸᱜᱮᱞ ᱛᱮ ᱟᱢᱟᱜ ᱡᱤᱭᱚᱱ ᱦᱮᱸᱥᱮᱡ ᱥᱮᱠᱮᱡ ᱡᱤᱭᱚᱱᱮᱢ ᱛᱮᱭᱟᱨᱟ ᱟᱨ ᱢᱟᱲᱟᱝ ᱥᱮᱫ ᱮᱢ ᱞᱟᱦᱟ ᱪᱟᱞᱟᱜᱼᱟ᱾ ᱟᱨ ᱦᱚᱞᱟᱝ ᱧᱟᱯᱟᱢᱟ ᱫᱚᱥᱟᱨ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾